ᱴᱷᱤᱠ ᱜᱮᱠᱚ ᱢᱮᱱ ᱟᱠᱟᱫ ᱵᱚᱭᱦᱟ ᱡᱮ ᱟᱹᱛᱩ ᱱᱟᱹᱭᱦᱟᱹᱨ ᱵᱷᱩᱜᱟᱹᱜ ᱪᱮᱞᱟᱝ ᱵᱟᱹᱱᱩᱜ ᱛᱟᱢᱟ ᱢᱟᱱ, ᱟᱹᱛᱩ ᱱᱟᱹᱭᱦᱟᱹᱨ ᱵᱷᱩᱜᱟᱹᱜ ᱪᱮᱞᱟᱝ ᱵᱟᱹᱱᱩᱜ ᱛᱟᱢᱟ ᱢᱟᱱ, ᱪᱮᱫᱟᱜ ᱮᱱᱛᱮᱫ ᱞᱟᱦᱟ ᱠᱷᱚᱱᱮᱢ ᱦᱤᱡᱩᱜ ᱪᱟᱞᱟᱜ ᱠᱟᱱ᱾ ᱵᱚᱭᱦᱟ, ᱛᱮᱦᱮᱧᱟᱜ ᱰᱮᱴ ᱨᱮᱵᱚᱱ ᱧᱮᱞ ᱠᱮᱫ ᱠᱚᱣᱟ, ᱜᱚ ᱵᱟᱵᱟ ᱜᱤᱫᱽᱨᱟᱹ ᱠᱚ ᱵᱟᱯᱞᱟᱭᱮᱫ ᱠᱚᱣᱟ ᱟᱨ ᱤᱱᱟᱹ ᱛᱟᱭᱚᱢ ᱫᱚ ᱱᱟᱹᱭᱦᱟᱹᱨ ᱨᱮᱜᱮ ᱠᱚ ᱰᱮᱨᱟ ᱠᱚᱜ ᱠᱟᱱᱟ᱾ ᱟᱫᱚ ᱪᱮᱫᱟᱜ ᱠᱚ ᱰᱮᱨᱟ ᱠᱚᱜ ᱠᱟᱱᱟ? ᱡᱟᱦᱟᱱᱟᱜ ᱵᱟᱝ ᱡᱟᱦᱟᱱᱟᱜ ᱠᱟᱨᱚᱱ ᱢᱮᱱᱟᱜᱼᱟ᱾ ᱮᱠ ᱫᱚ ᱦᱟᱱᱦᱟᱨ ᱛᱮᱫ ᱛᱟᱹᱯᱤᱥ ᱜᱮᱭᱟ, ᱮᱠ ᱫᱚ ᱵᱟᱹᱦᱩ ᱠᱩᱲᱤ ᱛᱟᱹᱯᱤᱥ ᱜᱮᱭᱟ, ᱟᱨ ᱵᱟᱠᱷᱟᱡ ᱡᱷᱚᱜᱽᱲᱟ ᱠᱟᱛᱮ ᱠᱚ ᱦᱮᱡ ᱠᱟᱱᱟ᱾ ᱢᱟᱱᱮ ᱡᱟᱦᱟᱱᱟᱜ ᱵᱟᱝ ᱡᱟᱦᱟᱱᱟᱜ ᱠᱟᱨᱚᱱ ᱫᱚ ᱢᱮᱱᱟᱜ ᱜᱮᱭᱟ ᱢᱤᱫᱴᱮᱡ᱾ ᱟᱫᱚ ᱪᱮᱫ ᱠᱟᱨᱚᱱ ᱠᱟᱱᱟ, ᱱᱚᱣᱟ ᱜᱮ ᱫᱮᱞᱟ ᱵᱤᱥᱛᱟᱨ ᱛᱮᱵᱚᱱ ᱟᱸᱡᱚᱢ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱟᱛᱳ ᱨᱮ ᱟᱹᱰᱤ ᱵᱩᱫᱽᱫᱷᱤᱢᱟᱱ ᱠᱚᱲᱟᱭ ᱛᱟᱦᱮᱸ ᱠᱟᱱᱟ᱾ ᱢᱟᱱᱮ ᱥᱟᱱᱟᱢ ᱦᱚᱲ ᱩᱱᱤ ᱠᱚ ᱤᱡᱽᱡᱚᱛ ᱫᱮ ᱠᱟᱱ ᱛᱟᱦᱮᱱᱟ, ᱥᱟᱱᱟᱢ ᱦᱚᱲ ᱩᱱᱤ ᱠᱚ ᱢᱟᱱᱟᱣ ᱫᱮ ᱠᱟᱱ ᱛᱟᱦᱮᱱᱟ, ᱪᱮᱫᱟᱜ ᱥᱮ ᱮᱱᱛᱮ ᱩᱱᱤᱭᱟᱜ ᱜᱩᱱ ᱚᱱᱠᱟ ᱜᱮ ᱛᱟᱦᱮᱸ ᱠᱟᱱ ᱛᱟᱭᱟ᱾ ᱟᱫᱚ ᱵᱚᱭᱦᱟ, ᱩᱱᱤ ᱠᱚᱲᱟ ᱢᱤᱫ ᱫᱤᱱ ᱟᱡ ᱵᱟᱹᱦᱩᱭ ᱢᱮᱛᱟᱭ ᱠᱟᱱᱟ, ᱟᱪᱪᱷᱟ ᱨᱮ, ᱜᱚᱴᱟ ᱫᱩᱱᱤᱭᱟᱹ ᱨᱮᱱ ᱦᱚᱲ ᱠᱚ ᱤᱡᱽᱡᱚᱛᱮᱫ ᱢᱮᱭᱟ, ᱜᱚᱴᱟ ᱫᱩᱱᱤᱭᱟᱹ ᱨᱮᱱ ᱦᱚᱲ ᱠᱚ ᱢᱟᱱᱟᱣᱮᱫ ᱢᱮᱭᱟ, ᱢᱮᱱᱠᱷᱟᱱ ᱟᱢ ᱵᱟᱵᱟ ᱫᱚ ᱢᱤᱫ ᱫᱤᱱ ᱜᱟᱱ ᱦᱚᱸ ᱵᱟᱭ ᱢᱮᱛᱟᱢ ᱠᱟᱱᱟ, ᱵᱮᱴᱟ ᱟᱹᱰᱤ ᱢᱚᱡᱮᱢ ᱠᱟᱹᱢᱤᱭᱮᱫᱟ ᱟᱨ ᱱᱚᱝᱠᱟ ᱠᱟᱹᱢᱤ ᱛᱮᱜᱮ ᱛᱟᱦᱮᱱ ᱢᱮ᱾ ᱟᱫᱚ ᱵᱚᱭᱦᱟ, ᱩᱱᱤ ᱠᱚᱲᱟ ᱱᱚᱝᱠᱟ ᱟᱡ ᱵᱟᱹᱦᱩᱭ ᱢᱮᱛᱟ ᱫᱮ ᱠᱷᱟᱡ, ᱩᱱᱤ ᱠᱚᱲᱟ ᱢᱚᱱᱮ ᱢᱚᱱᱮ ᱛᱮᱭ ᱜᱩᱱᱟᱹᱱᱚᱜ ᱠᱟᱱᱟ, ᱥᱟᱞᱟ ᱱᱚᱣᱟ ᱢᱟ ᱥᱟᱹᱨᱤ ᱠᱟᱛᱷᱟ ᱜᱮᱭ ᱢᱮᱱᱫᱟ ᱤᱧ ᱵᱟᱹᱦᱩ᱾ ᱜᱚᱴᱟ ᱫᱩᱱᱤᱭᱟᱹ ᱨᱮᱱ ᱦᱚᱲ ᱠᱚ ᱢᱟᱱᱟᱣ ᱫᱤᱧ ᱠᱟᱱᱟ, ᱜᱚᱴᱟ ᱫᱩᱱᱤᱭᱟᱹ ᱨᱮᱱ ᱦᱚᱲ ᱠᱚ ᱤᱡᱽᱡᱚᱛ ᱫᱤᱧ ᱠᱟᱱᱟ ᱤᱧ, ᱢᱮᱱᱠᱷᱟᱱ ᱤᱧ ᱵᱟᱵᱟ ᱫᱚ ᱢᱤᱫ ᱫᱤᱱ ᱜᱟᱱ ᱦᱚᱸ ᱵᱟᱭ ᱢᱤᱛᱟᱹᱧ ᱠᱟᱱᱟ, ᱵᱮᱴᱟ ᱟᱹᱰᱤ ᱢᱚᱡᱮᱢ ᱠᱟᱹᱢᱤᱭᱮᱫᱟ ᱟᱨ ᱱᱚᱝᱠᱟ ᱠᱟᱹᱢᱤ ᱛᱮᱜᱮ ᱛᱟᱦᱮᱱ ᱢᱮ᱾ ᱢᱟᱱᱮ ᱩᱱᱤᱭᱟᱜ ᱵᱚᱦᱚᱜ ᱨᱮ ᱴᱮᱱᱥᱚᱱ ᱡᱟᱱᱟᱢ ᱮᱱᱟ ᱩᱱ ᱦᱤᱞᱳᱜ ᱠᱷᱚᱡ᱾ ᱟᱫᱚ ᱵᱚᱭᱦᱟ, ᱩᱱᱤ ᱠᱚᱲᱟ ᱢᱤᱫ ᱫᱤᱱᱮ ᱜᱚᱴᱟ ᱠᱮᱫᱟ ᱡᱮ ᱤᱧ ᱵᱟᱵᱟ ᱫᱚᱧ ᱠᱩᱴᱟᱹᱢ ᱜᱚᱡᱮᱭᱟ᱾ ᱥᱟᱞᱟ ᱢᱤᱫ ᱫᱤᱱ ᱜᱟᱱ ᱦᱚᱸ ᱵᱟᱭ ᱢᱤᱛᱟᱹᱧ ᱠᱟᱱᱟ, ᱟᱹᱰᱤ ᱢᱚᱡᱮᱢ ᱠᱟᱹᱢᱤᱭᱮᱫᱟ ᱟᱨ ᱱᱚᱝᱠᱟ ᱜᱮ ᱵᱮᱴᱟ ᱠᱟᱹᱢᱤ ᱛᱮᱜᱮ ᱛᱟᱦᱮᱱ ᱢᱮ᱾ ᱟᱫᱚ ᱵᱚᱭᱦᱟ, ᱩᱱᱤ ᱠᱚᱲᱟ ᱢᱤᱫ ᱫᱤᱱ ᱚᱱᱠᱟ ᱜᱮ ᱧᱤᱫᱟᱹ ᱫᱟᱠᱟ ᱠᱚᱠᱚ ᱡᱚᱢ ᱴᱷᱤᱠ ᱠᱮᱫᱟ ᱟᱨ ᱡᱚᱢ ᱵᱟᱲᱟ ᱠᱟᱛᱮ ᱥᱟᱱᱟᱢ ᱦᱚᱲ ᱠᱚ ᱡᱟᱹᱯᱤᱫ ᱪᱟᱵᱟ ᱠᱮᱫᱟ᱾ ᱟᱫᱚ ᱩᱱᱤ ᱠᱚᱲᱟ ᱫᱚᱭ ᱵᱮᱨᱮᱫ ᱮᱱᱟ, ᱵᱮᱨᱮᱫ ᱮᱱᱟᱭ ᱟᱨ ᱴᱮᱸᱜᱚᱡ ᱮ ᱧᱟᱢ ᱠᱮᱫᱟ᱾ ᱟᱨ ᱴᱮᱸᱜᱚᱡ ᱧᱟᱢ ᱠᱟᱛᱮ ᱟᱡ ᱜᱚᱜᱚ ᱟᱨ ᱟᱡ ᱵᱟᱵᱟ ᱡᱟᱦᱟᱸ ᱴᱷᱮᱡ ᱠᱤᱱ ᱜᱤᱛᱤᱡ ᱠᱟᱱ ᱛᱟᱦᱮᱱᱟ, ᱚᱸᱰᱮᱭ ᱪᱟᱞᱟᱣ ᱮᱱᱟ᱾ ᱟᱫᱚ ᱵᱚᱭᱦᱟ, ᱡᱮᱭᱥᱮᱭ ᱪᱟᱞᱟᱣ ᱠᱟᱱᱟ, ᱛᱚᱵᱮ ᱠᱷᱟᱱ ᱩᱱ ᱥᱚᱢᱚᱭ ᱟᱡ ᱜᱚᱜᱚ ᱟᱨ ᱟᱡ ᱵᱟᱵᱟ ᱫᱚᱠᱤᱱ ᱜᱟᱞᱢᱟᱨᱟᱜ ᱠᱟᱱ ᱛᱟᱦᱮᱱᱟ᱾ ᱟᱡ ᱜᱚᱜᱚ ᱟᱡ ᱵᱟᱵᱟᱭ ᱢᱮᱛᱟᱭ ᱠᱟᱱᱟ, ᱟᱪᱪᱷᱟ ᱨᱮ, ᱵᱮᱴᱟ ᱫᱚ ᱜᱚᱴᱟ ᱫᱩᱱᱤᱭᱟᱹ ᱨᱮᱱ ᱦᱚᱲ ᱠᱚ ᱢᱟᱱᱟᱣ ᱫᱮ ᱠᱟᱱᱟ, ᱜᱚᱴᱟ ᱫᱩᱱᱤᱭᱟᱹ ᱨᱮᱱ ᱦᱚᱲ ᱠᱚ ᱤᱡᱽᱡᱚᱛ ᱫᱮ ᱠᱟᱱᱟ, ᱢᱮᱱᱠᱷᱟᱱ ᱟᱢ ᱫᱚ ᱪᱮᱫᱟᱜ ᱢᱤᱫ ᱫᱤᱱ ᱜᱟᱱ ᱦᱚᱸ ᱵᱟᱢ ᱢᱮᱛᱟᱭ ᱠᱟᱱᱟ, ᱵᱮᱴᱟ ᱟᱹᱰᱤ ᱢᱚᱡᱽ ᱮᱢ ᱠᱟᱹᱢᱤᱭᱮᱫᱟ ᱟᱨ ᱱᱚᱝᱠᱟ ᱜᱮ ᱠᱟᱹᱢᱤ ᱛᱮᱜᱮ ᱛᱟᱦᱮᱱ ᱢᱮ᱾ ᱟᱫᱚ ᱵᱚᱭᱦᱟ, ᱩᱱ ᱥᱚᱢᱚᱭ ᱟᱡ ᱵᱟᱵᱟ ᱟᱡ ᱜᱚᱜᱚᱭ ᱢᱮᱛᱟᱭ ᱠᱟᱱᱟ, ᱧᱮᱞ ᱢᱮ ᱨᱮ ᱵᱮᱴᱟ, ᱡᱟᱦᱟᱸ ᱛᱤᱱᱟᱹᱜ ᱵᱟᱹᱧ ᱢᱮᱛᱟᱭ ᱠᱟᱱ, ᱟᱹᱰᱤ ᱢᱚᱡᱽ ᱮᱢ ᱠᱟᱹᱢᱤᱭᱮᱫᱟ ᱟᱨ ᱱᱚᱝᱠᱟ ᱠᱟᱹᱢᱤ ᱛᱮᱜᱮ ᱛᱟᱦᱮᱱ ᱢᱮ, ᱢᱮᱱᱠᱷᱟᱱ ᱛᱤᱦᱤᱧ ᱩᱱᱤᱭᱟᱜ ᱠᱟᱹᱢᱤ ᱧᱮᱞᱛᱮ ᱱᱩᱱᱟᱹᱜ ᱨᱟᱹᱥᱠᱟᱹᱧ ᱵᱩᱡᱷᱟᱹᱣ ᱮᱫᱟ ᱵᱟᱝ, ᱱᱩᱱᱟᱹᱜ ᱠᱩᱥᱤᱧ ᱟᱹᱭᱠᱟᱹᱣ ᱮᱫᱟ ᱵᱟᱝ, ᱡᱮ ᱪᱟᱸᱫᱚ ᱵᱚᱸᱜᱟ ᱢᱟᱨᱟᱝ ᱵᱩᱨᱩ ᱥᱤᱥᱤᱨᱡᱟᱹᱣᱤᱡ ᱱᱚᱝᱠᱟᱱ ᱜᱤᱫᱽᱨᱟᱹᱭ ᱮᱢᱟᱣᱫᱤᱧᱟ ᱡᱮ ᱩᱱᱤᱭᱟᱜ ᱠᱟᱹᱢᱤ ᱧᱮᱞᱛᱮ ᱤᱧᱟᱹᱜ ᱠᱚᱲᱟᱢ ᱵᱟᱨ ᱢᱚᱠᱟ ᱜᱟᱱ ᱚᱥᱟᱨᱮᱱ ᱛᱤᱧᱟ᱾ ᱟᱫᱚ ᱵᱚᱭᱦᱟ, ᱩᱱᱤ ᱠᱚᱲᱟ ᱟᱡ ᱵᱟᱵᱟᱣᱟᱜ ᱱᱚᱝᱠᱟ ᱨᱚᱲᱮ ᱟᱸᱡᱚᱢ ᱠᱮᱫ ᱠᱷᱟᱡ, ᱩᱱᱤ ᱠᱚᱲᱟᱣᱟᱜ ᱢᱮᱫ ᱠᱷᱚᱡ ᱢᱮᱫ ᱫᱟᱜ ᱡᱚᱨᱚᱭᱮᱱᱟ ᱟᱨ ᱟᱡ ᱵᱟᱵᱟ ᱴᱷᱮᱡ ᱫᱟᱹᱲ ᱤᱫᱤ ᱠᱮᱫᱟ ᱟᱨ ᱡᱟᱸᱜᱟ ᱨᱮᱭ ᱥᱟᱵ ᱮᱱᱟ ᱟᱨᱮ ᱢᱮᱛᱟᱭ ᱠᱟᱱᱟ, ᱵᱟᱵᱟ, ᱛᱤᱦᱤᱧ ᱫᱚ ᱱᱩᱱᱟᱹᱜ ᱢᱟᱨᱟᱝ ᱟᱜ ᱤᱧ ᱜᱟᱹᱞᱛᱤ ᱠᱮᱭᱟ ᱵᱟᱝ, ᱱᱩᱱᱟᱹᱜ ᱢᱟᱨᱟᱝ ᱟᱜ ᱤᱧ ᱜᱟᱹᱞᱛᱤ ᱠᱮᱭᱟ ᱵᱟᱝ, ᱟᱹᱰᱤ ᱢᱟᱨᱟᱝ ᱟᱜ ᱤᱧ ᱜᱟᱹᱞᱛᱤ ᱠᱮᱭᱟ, ᱚᱱᱟᱛᱮ ᱟᱢ ᱛᱤᱦᱤᱧ ᱤᱠᱟᱹ ᱠᱟᱹᱧ ᱢᱮ᱾ ᱟᱫᱚ ᱵᱚᱭᱦᱟ, ᱩᱱ ᱥᱚᱢᱚᱭ ᱟᱡ ᱵᱟᱵᱟ ᱩᱱᱤ ᱠᱚᱲᱟᱭ ᱢᱮᱛᱟᱭ ᱠᱟᱱᱟ, ᱵᱮᱴᱟ, ᱪᱮᱫ ᱦᱚᱪᱚ ᱵᱟᱢ ᱜᱟᱹᱞᱛᱤ ᱟᱠᱟᱫ, ᱪᱮᱫ ᱨᱮᱭᱟᱜ ᱤᱠᱟᱹᱢ ᱠᱷᱚᱡᱚᱜ ᱠᱟᱱᱟ? ᱟᱫᱚ ᱩᱱ ᱥᱚᱢᱚᱭ ᱩᱱᱤ ᱠᱚᱲᱟᱭ ᱢᱮᱱᱫᱟ, "ᱵᱟᱝ, ᱛᱤᱦᱤᱧ ᱫᱚ ᱟᱹᱰᱤ ᱢᱟᱨᱟᱝ ᱟᱜ ᱤᱧ ᱜᱟᱹᱞᱛᱤ ᱠᱮᱭᱟ, ᱚᱱᱟᱛᱮ ᱟᱢ ᱤᱠᱟᱹ ᱠᱟᱹᱧ ᱢᱮ᱾" ᱟᱫᱚ ᱩᱱ ᱥᱚᱢᱚᱭ ᱟᱡ ᱵᱟᱵᱟᱭ ᱢᱮᱱᱫᱟ, "ᱵᱮᱴᱟ, ᱜᱟᱹᱞᱛᱤ ᱜᱮ ᱵᱟᱢ ᱜᱟᱹᱞᱛᱤ ᱟᱠᱟᱫ, ᱪᱮᱫ ᱨᱮᱭᱟᱜ ᱤᱠᱟᱹᱢ ᱠᱷᱚᱡᱚᱜ ᱠᱟᱱᱟ?" ᱟᱫᱚ ᱵᱚᱭᱦᱟ, ᱩᱱᱤ ᱠᱚᱲᱟᱭ ᱢᱮᱱᱫᱟ, "ᱵᱟᱝ, ᱤᱧ ᱫᱚ ᱤᱠᱟᱹ ᱠᱟᱹᱧ ᱢᱮ, ᱛᱤᱱ ᱫᱷᱟᱹᱵᱤᱡ ᱵᱟᱢ ᱤᱠᱟᱹ ᱠᱟᱹᱧᱟ, ᱱᱚᱸᱰᱮ ᱠᱷᱚᱡ ᱵᱟᱹᱧ ᱪᱟᱞᱟᱜᱼᱟ᱾" ᱟᱫᱚ ᱵᱚᱭᱦᱟ, ᱩᱱ ᱥᱚᱢᱚᱭ ᱟᱡ ᱵᱟᱵᱟᱭ ᱢᱮᱱᱫᱟ, "ᱵᱮᱴᱟᱧ ᱤᱠᱟᱹ ᱠᱟᱜ ᱢᱮᱭᱟ, ᱫᱩ, ᱟᱢ ᱪᱟᱞᱟᱜ ᱢᱮ ᱟᱨ ᱜᱤᱛᱤᱡ ᱢᱮ᱾" ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱢᱮᱱᱫᱟ, "ᱪᱤᱠᱟᱹᱧ ᱯᱟᱹᱛᱭᱟᱹᱜᱼᱟ ᱡᱮ ᱟᱢᱮᱢ ᱤᱠᱟᱹ ᱠᱟᱹᱫᱤᱧᱟ? ᱱᱚᱣᱟ ᱞᱟᱹᱜᱤᱫ ᱤᱧ ᱫᱟᱞᱮᱧ ᱢᱮ, ᱱᱚᱣᱟ ᱞᱟᱹᱜᱤᱫ ᱤᱧ ᱥᱟᱡᱟ ᱤᱢᱟᱹᱧ ᱢᱮ, ᱱᱚᱣᱟ ᱞᱟᱹᱜᱤᱫ ᱤᱧ ᱡᱟᱦᱟᱱᱟᱜ ᱠᱟᱹᱢᱤ ᱦᱚᱪᱚᱭᱤᱧ ᱢᱮ, ᱛᱚᱵᱮᱧ ᱯᱟᱹᱛᱭᱟᱹᱜᱼᱟ ᱡᱮ ᱤᱧᱮᱢ ᱤᱠᱟᱹ ᱠᱟᱹᱫᱤᱧᱟ᱾" ᱟᱫᱚ ᱵᱚᱭᱦᱟ, ᱩᱱ ᱥᱚᱢᱚᱭ ᱟᱡ ᱵᱟᱵᱟᱭ ᱢᱮᱛᱟᱭ ᱠᱟᱱᱟ, "ᱵᱮᱴᱟ, ᱢᱤᱫ ᱵᱚᱪᱷᱚᱨ ᱟᱢ ᱱᱟᱹᱭᱦᱟᱹᱨ ᱨᱮ ᱛᱟᱦᱮᱱ ᱢᱮ, ᱫᱩ, ᱱᱚᱣᱟ ᱜᱮ ᱟᱢ ᱞᱟᱹᱜᱤᱫ ᱥᱟᱡᱟ ᱠᱟᱱᱟ᱾ ᱢᱤᱫ ᱵᱚᱪᱷᱚᱨ ᱛᱟᱦᱮᱸ ᱠᱩᱞᱟᱹᱜ ᱢᱮ, ᱟᱫᱚ ᱟᱵᱚ ᱚᱲᱟᱜ ᱛᱮ ᱦᱤᱡᱩᱜ ᱢᱮ᱾" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱩᱱᱤ ᱠᱚᱲᱟ ᱟᱹᱰᱤ ᱟᱸᱴᱮ ᱠᱩᱥᱤᱭᱮᱱᱟ ᱟᱨ ᱢᱚᱱᱮ ᱢᱚᱱᱮ ᱛᱮᱭ ᱢᱮᱱ ᱠᱮᱫᱟ ᱡᱮ, "ᱛᱤᱦᱤᱧ ᱤᱧ ᱵᱟᱵᱟᱭ ᱤᱠᱟᱹ ᱠᱟᱹᱫᱤᱧᱟ, ᱜᱟᱯᱟ ᱫᱚ ᱤᱧ ᱱᱟᱹᱭᱦᱟᱹᱨ ᱛᱤᱧ ᱪᱟᱞᱟᱜᱼᱟ᱾" ᱟᱫᱚ ᱵᱚᱭᱦᱟ, ᱫᱚᱥᱟᱨ ᱦᱤᱞᱳᱜ ᱟᱡ ᱵᱟᱹᱦᱩᱭ ᱢᱮᱛᱟᱭ ᱠᱟᱱᱟ, "ᱜᱚᱜᱚ ᱛᱟᱠᱚ ᱦᱚᱸ ᱵᱟᱠᱚ ᱦᱮᱡ ᱵᱟᱲᱟᱣ ᱠᱟᱱᱟ ᱟᱭᱢᱟ ᱫᱤᱱ ᱠᱷᱚᱡ, ᱵᱟᱞᱟᱝ ᱦᱤᱨᱤ ᱟᱹᱜᱩ ᱠᱚᱣᱟ ᱢᱤᱫ ᱫᱚᱢ᱾" ᱟᱫᱚ ᱵᱚᱭᱦᱟ, ᱩᱱ ᱥᱚᱢᱚᱭ ᱟᱡ ᱵᱟᱹᱦᱩᱭ ᱢᱮᱛᱟᱭ ᱠᱟᱱᱟ, "ᱫᱩ, ᱟᱢ ᱢᱚᱛᱚ ᱜᱮ ᱪᱟᱞᱟᱜ ᱢᱮ, ᱤᱧ ᱫᱚ ᱵᱟᱹᱧ ᱪᱟᱞᱟᱜᱼᱟ᱾" ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱢᱮᱱᱫᱟ, "ᱵᱟᱝ, ᱤᱧ ᱢᱚᱛᱚ ᱫᱚ ᱵᱟᱹᱧ ᱪᱟᱞᱟᱜᱼᱟ, ᱪᱟᱞᱟᱣ ᱠᱷᱟᱡ ᱵᱟᱱᱟ ᱦᱚᱲ ᱞᱟᱝ ᱪᱟᱞᱟᱜᱼᱟ᱾" ᱟᱫᱚ ᱵᱚᱭᱦᱟ, ᱫᱚᱥᱟᱨ ᱦᱤᱞᱳᱜ ᱵᱟᱱᱟ ᱦᱚᱲ ᱠᱤᱱ ᱥᱟᱯᱲᱟᱣ ᱮᱱᱟ ᱟᱨ ᱱᱟᱹᱭᱦᱟᱹᱨ ᱛᱮᱠᱤᱱ ᱪᱟᱞᱟᱣ ᱮᱱᱟ᱾ ᱟᱫᱚ ᱵᱚᱭᱦᱟ, ᱡᱚᱠᱷᱚᱱ ᱠᱤᱱ ᱪᱟᱞᱟᱣ ᱛᱤᱭᱳᱜ ᱠᱮᱫᱟ ᱱᱟᱹᱭᱦᱟᱹᱨ ᱛᱮ, ᱛᱚᱵᱮ ᱠᱷᱟᱱ ᱱᱟᱹᱭᱦᱟᱹᱨ ᱨᱮᱱ ᱠᱟᱡᱟᱠ ᱠᱚ ᱠᱩᱥᱤᱭᱮᱱᱟ ᱡᱮ ᱵᱤᱴᱤ ᱟᱨ ᱡᱟᱶᱟᱭ ᱠᱤᱱ ᱦᱮᱡ ᱟᱠᱟᱱᱟ᱾ ᱟᱫᱚ ᱵᱚᱭᱦᱟ, ᱩᱱᱤ ᱠᱚᱲᱟ ᱨᱮᱱ ᱢᱤᱫᱴᱮᱡ ᱤᱨᱤᱞ ᱛᱮᱫ ᱠᱩᱲᱤ ᱦᱚᱸᱭ ᱛᱟᱦᱮᱸ ᱠᱟᱱ ᱛᱟᱭᱟ᱾ ᱟᱫᱚ ᱵᱚᱭᱦᱟ, ᱡᱟᱦᱟᱸ ᱦᱤᱞᱳᱜ ᱠᱤᱱ ᱪᱟᱞᱟᱣ ᱮᱱᱟ ᱱᱟᱹᱭᱦᱟᱹᱨ ᱛᱮ, ᱩᱱ ᱦᱤᱞᱳᱜ ᱫᱚ ᱠᱟᱡᱟᱠ ᱠᱚ ᱯᱮᱲᱟ ᱠᱮᱫ ᱠᱤᱱᱟ, ᱢᱟᱨᱟᱝ ᱥᱤᱢ ᱥᱟᱺᱰᱤ ᱠᱚ ᱜᱚᱡ ᱠᱮᱫᱮᱭᱟ ᱟᱨ ᱠᱟᱡᱟᱠ ᱠᱚ ᱡᱚᱢ ᱦᱚᱪᱚ ᱠᱮᱫ ᱠᱤᱱᱟ᱾ ᱟᱨ ᱫᱚᱥᱟᱨ ᱦᱤᱞᱳᱜ ᱫᱚᱠᱚ ᱯᱤᱴᱷᱟᱹ ᱞᱟᱴᱷᱟᱣᱟᱜ ᱠᱤᱱᱟ, ᱢᱮᱱᱠᱷᱟᱱ ᱮᱱ ᱨᱮᱦᱚᱸ ᱦᱤᱡᱩᱜ ᱵᱟᱹᱠᱤᱱ ᱢᱮᱱᱫᱟ᱾ ᱟᱫᱚ ᱵᱚᱭᱦᱟ, ᱩᱱ ᱥᱚᱢᱚᱭ ᱟᱡ ᱵᱟᱹᱦᱩ ᱩᱱᱤ ᱠᱚᱲᱟᱭ ᱢᱮᱛᱟᱭ ᱠᱟᱱᱟ, "ᱦᱮᱸᱫᱟ ᱨᱮ, ᱛᱤᱱᱟᱹᱜ ᱫᱤᱱ ᱞᱟᱝ ᱛᱟᱦᱮᱱᱟ, ᱵᱟᱞᱟᱝ ᱪᱟᱞᱟᱜᱼᱟ ᱟᱵᱚ ᱚᱲᱟᱜ ᱛᱮᱫᱚ?" ᱟᱫᱚ ᱩᱱ ᱥᱚᱢᱚᱭ ᱩᱱᱤ ᱠᱚᱲᱟᱭ ᱢᱮᱱᱫᱟ, "ᱦᱟᱹᱨ, ᱵᱟᱹᱧ ᱛᱟᱦᱮᱸ ᱢᱚᱠᱚᱧ ᱠᱟᱱᱟ, ᱟᱨ ᱛᱷᱚᱲᱟ ᱫᱤᱱ ᱞᱟᱝ ᱛᱟᱦᱮᱸ ᱞᱮᱱ ᱜᱮᱥᱮ, ᱪᱟᱞᱟᱜ ᱜᱮᱭᱟ ᱞᱟᱝ ᱦᱟᱸᱜ᱾" ᱟᱫᱚ ᱵᱚᱭᱦᱟ, ᱛᱟᱭᱚᱢ ᱛᱮ ᱦᱤᱡᱩᱜ ᱜᱮ ᱵᱟᱭ ᱢᱮᱱᱮᱫ ᱠᱟᱱ ᱩᱱᱤ ᱠᱚᱲᱟ ᱢᱟ᱾ ᱟᱫᱚ ᱵᱚᱭᱦᱟ, ᱦᱤᱡᱩᱜ ᱵᱟᱭ ᱢᱮᱱᱮᱫ ᱠᱟᱱ ᱠᱷᱟᱡ ᱫᱚ ᱱᱚᱝᱠᱟ ᱛᱟᱦᱮᱸ ᱛᱟᱦᱮᱸ ᱛᱮ ᱟᱭᱢᱟ ᱫᱤᱱ ᱠᱤᱱ ᱛᱟᱦᱮᱸᱭᱮᱱᱟ᱾ ᱛᱟᱭᱚᱢ ᱛᱮ ᱩᱱᱤ ᱤᱨᱤᱞ ᱛᱮᱫ ᱠᱩᱲᱤ ᱠᱟᱡᱟᱠ ᱮ ᱠᱟᱹᱢᱤ ᱦᱚᱪᱚᱭᱮᱭᱟ, ᱡᱚᱜ ᱜᱚᱲᱚ ᱦᱚᱪᱚᱭᱮᱭᱟᱭ, ᱵᱟᱹᱴᱤ ᱛᱷᱟᱹᱨᱤ ᱢᱟᱸᱡᱟᱣ ᱦᱚᱪᱚᱭᱮᱭᱟ, ᱜᱟᱹᱭ ᱮ ᱜᱩᱯᱤ ᱦᱚᱪᱚᱭᱮᱭᱟ, ᱢᱟᱱᱮ ᱠᱟᱹᱢᱤ ᱠᱟᱹᱢᱤ ᱛᱮᱠᱚ ᱟᱲᱚ ᱦᱚᱪᱚ ᱠᱮᱫᱮᱭᱟ ᱩᱱᱤ ᱠᱚᱲᱟ ᱫᱚ᱾ ᱟᱫᱚ ᱵᱚᱭᱦᱟ, ᱩᱱ ᱥᱚᱢᱚᱭ ᱩᱱᱤ ᱠᱚᱲᱟ ᱨᱮᱱ ᱵᱟᱹᱦᱩ ᱢᱚᱱᱮ ᱢᱚᱱᱮ ᱛᱮᱭ ᱜᱩᱱᱟᱹᱱᱚᱜᱼᱟ, ᱱᱩᱭ ᱦᱮᱨᱮᱞ ᱚᱲᱟᱜ ᱨᱮᱢᱟ ᱠᱟᱹᱢᱤ ᱜᱮ ᱵᱟᱭ ᱠᱟᱹᱢᱤ, ᱟᱨ ᱱᱚᱸᱰᱮ ᱠᱷᱟᱡ ᱠᱟᱡᱟᱠ ᱮᱢ ᱠᱟᱹᱢᱤ ᱡᱚᱝᱟᱜ ᱠᱟᱱ᱾ ᱟᱫᱚ ᱵᱚᱭᱦᱟ, ᱱᱚᱝᱠᱟ ᱜᱮ ᱫᱤᱱᱟᱹᱢ ᱦᱤᱞᱳᱜ ᱠᱟᱡᱟᱠ ᱮ ᱨᱤᱭᱟᱹᱣᱮᱭᱟ, "ᱪᱚᱞᱚ ᱞᱟᱝ ᱪᱟᱞᱟᱜᱼᱟ ᱟᱵᱚ ᱚᱲᱟᱜ ᱛᱮ, ᱪᱚᱞᱚ ᱞᱟᱝ ᱪᱟᱞᱟᱜᱼᱟ ᱟᱵᱚ ᱚᱲᱟᱜ ᱛᱮ", ᱢᱮᱱᱠᱷᱟᱱ ᱩᱱᱤ ᱠᱚᱲᱟ ᱦᱤᱡᱩᱜ ᱜᱮ ᱵᱟᱭ ᱢᱮᱱᱟ᱾ ᱪᱮᱫᱟᱜ ᱥᱮ ᱛᱮ ᱩᱱᱤ ᱠᱚᱲᱟ ᱟᱡ ᱵᱟᱹᱦᱩ ᱵᱟᱭ ᱞᱟᱹᱭ ᱠᱟᱫᱮᱭᱟ ᱡᱮ, "ᱵᱟᱵᱟ ᱱᱚᱝᱠᱟ ᱱᱚᱝᱠᱟᱱ ᱠᱟᱛᱷᱟᱭ ᱢᱮᱱ ᱠᱟᱫᱤᱧᱟ, ᱢᱤᱫ ᱵᱚᱪᱷᱚᱨ ᱛᱟᱦᱮᱱ ᱢᱮ ᱱᱟᱹᱭᱦᱟᱹᱨ ᱨᱮ, ᱛᱚᱵᱮ ᱟᱹᱱᱤᱡ ᱜᱮ ᱟᱵᱚ ᱚᱲᱟᱜ ᱛᱮᱫᱚᱢ ᱦᱤᱡᱩᱜᱼᱟ᱾" ᱟᱨ ᱟᱡ ᱵᱟᱹᱦᱩ ᱫᱤᱱᱟᱹᱢ ᱦᱤᱞᱳᱜ ᱨᱤᱭᱟᱹᱣᱮᱭᱟ, ᱟᱨ ᱩᱱᱤ ᱦᱤᱡᱩᱜ ᱜᱮ ᱵᱟᱭ ᱢᱮᱱᱟ᱾ ᱟᱫᱚ ᱵᱚᱭᱦᱟ, ᱱᱚᱝᱠᱟ ᱛᱟᱦᱮᱸ ᱛᱟᱦᱮᱸ ᱛᱮ ᱢᱤᱫ ᱵᱚᱪᱷᱚᱨ ᱠᱤᱱ ᱛᱟᱦᱮᱸ ᱠᱩᱞᱟᱹᱣ ᱠᱮᱫᱟ᱾ ᱟᱫᱚ ᱢᱤᱫ ᱵᱚᱪᱷᱚᱨ ᱵᱟᱫ ᱟᱠᱚ ᱚᱲᱟᱜ ᱛᱮᱠᱤᱱ ᱦᱮᱡ ᱮᱱᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱢᱟᱱ ᱞᱤᱭᱟ ᱡᱟᱭ ᱟᱢ ᱟᱹᱰᱤ ᱢᱚᱡᱽ ᱮᱢ ᱠᱟᱹᱢᱤᱭᱮᱫᱟ, ᱟᱨ ᱚᱱᱟ ᱠᱟᱹᱢᱤ ᱤᱫᱤ ᱠᱟᱛᱮ ᱡᱩᱫᱤ ᱟᱢᱨᱮᱱ ᱜᱚ ᱟᱨ ᱵᱟᱵᱟ ᱵᱟᱹᱠᱤᱱ ᱛᱟᱹᱨᱤᱯᱮᱫ ᱢᱮᱭᱟ, ᱛᱚᱵᱮ ᱠᱷᱟᱱ ᱟᱢ ᱱᱚᱣᱟ ᱫᱚ ᱟᱞᱚᱢ ᱦᱩᱫᱤᱥᱟ ᱡᱮ ᱤᱧ ᱨᱮᱱ ᱜᱚ ᱟᱨ ᱵᱟᱵᱟ ᱤᱧ ᱵᱟᱹᱠᱤᱱ ᱫᱩᱞᱟᱹᱲ ᱫᱤᱧ ᱠᱟᱱᱟ ᱥᱮ ᱫᱟᱭᱟ ᱫᱩᱞᱟᱹᱲ ᱵᱟᱹᱱᱩᱜ ᱛᱟᱹᱠᱤᱱᱟ᱾ ᱵᱚᱭᱦᱟ, ᱱᱚᱝᱠᱟ ᱫᱚ ᱛᱤᱥ ᱜᱮ ᱵᱟᱝ ᱦᱩᱭ ᱫᱟᱲᱮᱭᱟᱜᱼᱟ᱾ ᱟᱢ ᱜᱮᱥᱮ ᱵᱟᱢ ᱫᱤᱥᱟᱹᱭᱮᱫ ᱠᱤᱱᱟ, ᱢᱮᱱᱠᱷᱟᱱ ᱟᱢ ᱫᱚ ᱥᱟᱨᱟᱫᱤᱱ ᱠᱤᱱ ᱫᱤᱥᱟᱹᱭᱮᱫ ᱢᱮᱭᱟ᱾ ᱵᱚᱭᱦᱟ, ᱡᱩᱫᱤ ᱟᱢ ᱵᱟᱢ ᱯᱟᱹᱛᱭᱟᱹᱜ ᱠᱟᱱᱟ, ᱛᱚᱵᱮ ᱠᱷᱟᱱ ᱡᱟᱦᱟᱸ ᱛᱤᱥ ᱟᱢ ᱵᱟᱹᱦᱩ ᱜᱤᱫᱟᱹᱨ ᱯᱤᱫᱟᱹᱨ ᱡᱚᱝᱚᱜᱼᱟ ᱵᱟᱝ, ᱩᱱ ᱦᱤᱞᱳᱜ ᱱᱚᱣᱟ ᱠᱟᱛᱷᱟᱢ ᱵᱩᱡᱟ᱾ ᱟᱢᱨᱮᱱ ᱜᱤᱫᱽᱨᱟᱹ ᱡᱟᱦᱟᱱᱟᱜ ᱠᱟᱹᱢᱤ ᱢᱮᱱᱛᱮ ᱵᱟᱨᱦᱮ ᱪᱟᱞᱟᱣ ᱠᱚᱜᱼᱟ, ᱠᱚᱲᱟ ᱥᱮ ᱠᱩᱲᱤ, ᱟᱨ ᱩᱥᱟᱹᱨᱟ ᱵᱟᱭ ᱦᱮᱡ ᱜᱚᱫᱚᱜᱼᱟ, ᱛᱚᱵᱮ ᱠᱷᱟᱱ ᱟᱹᱣᱨᱤ ᱦᱤᱡᱩᱜ ᱫᱷᱟᱹᱵᱤᱡ ᱟᱢᱟᱜ ᱢᱮᱫ ᱵᱟᱝ ᱡᱟᱹᱯᱤᱫᱚᱜ ᱛᱟᱢᱟ᱾ ᱚᱱᱟᱛᱮ ᱟᱢ ᱱᱚᱝᱠᱟ ᱛᱤᱥ ᱦᱚᱸ ᱟᱞᱚᱢ ᱦᱩᱫᱤᱥᱟ ᱵᱚᱭᱦᱟ, ᱡᱮ ᱤᱧ ᱪᱮᱛᱟᱱ ᱨᱮ ᱜᱚ ᱵᱟᱵᱟᱣᱟᱜ ᱫᱟᱭᱟ ᱫᱩᱞᱟᱹᱲ ᱵᱟᱹᱱᱩᱜᱼᱟ ᱥᱮ ᱵᱟᱹᱠᱤᱱ ᱫᱤᱥᱟᱹᱭᱮᱫᱤᱧ ᱠᱟᱱᱟ᱾ ᱵᱚᱭᱦᱟ, ᱱᱚᱝᱠᱟ ᱛᱤᱥ ᱦᱚᱸ ᱵᱟᱝ ᱦᱩᱭ ᱫᱟᱲᱮ ᱠᱚᱜᱼᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳ ᱧᱮᱞ ᱠᱟᱛᱮᱢ ᱵᱩᱡᱽ ᱠᱮᱫᱟ ᱡᱮ ᱱᱟᱹᱭᱦᱟᱹᱨ ᱨᱮ ᱪᱮᱫᱟᱜ ᱠᱚ ᱰᱮᱨᱟ ᱠᱚᱜ ᱠᱟᱱᱟ᱾ ᱵᱚᱭᱦᱟ, ᱡᱩᱫᱤ ᱱᱚᱣᱟ ᱵᱷᱤᱰᱤᱭᱳᱢ ᱠᱩᱥᱤᱭᱟᱫᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾